ᱥᱳ ᱜᱟᱛᱮ, ᱱᱤᱛᱚᱜ ᱯᱨᱟᱭ 10:30 ᱵᱟᱡᱟᱜ ᱠᱟᱱᱟ᱾ ᱛᱚ ᱱᱤᱛᱚᱜ ᱤᱧ ᱪᱟᱞᱟᱜ ᱠᱟᱱᱟ ᱢᱤᱫᱴᱤᱡ ᱜᱟᱛᱮ ᱠᱚᱲᱟ ᱚᱲᱟᱜ᱾ ᱛᱚ ᱩᱱᱤ ᱴᱷᱮᱱ ᱪᱟᱞᱟᱣ ᱮᱱ, ᱢᱟᱱᱮ ᱢᱤᱫᱴᱤᱝ ᱢᱟᱱᱮ ᱞᱩᱜᱽᱲᱤ ᱟᱹᱜᱩᱭᱮᱱ, ᱢᱟᱱᱮ ᱡᱟᱦᱟᱸ ᱫᱚ ᱞᱟᱹᱭᱟ ᱠᱚ ᱜᱨᱤᱱ ᱥᱳᱯᱷᱤᱭᱟ, ᱯᱮ ᱵᱟᱲᱟᱭ ᱜᱮᱭᱟ ᱯᱮ, ᱵᱷᱤᱰᱤᱭᱳ ᱵᱮᱠᱜᱨᱟᱣᱩᱱᱰ ᱪᱮᱧᱡᱽ ᱞᱟᱹᱜᱤᱫ ᱛᱚ ᱮᱢᱟᱜ ᱜᱮᱭᱟ ᱠᱚ᱾ ᱛᱚ ᱚᱱᱟ ᱟᱹᱜᱩ ᱜᱤᱧ ᱪᱟᱞᱟᱜ ᱠᱟᱱᱟ ᱢᱤᱫᱴᱤᱝ ᱜᱟᱛᱮ ᱠᱚᱲᱟ ᱚᱲᱟᱜ᱾ ᱛᱚ ᱮᱢᱟᱱᱟᱭ ᱥᱮ ᱵᱟᱝᱟ, ᱪᱟᱞᱟᱣ ᱞᱮᱱ ᱜᱤᱧ, ᱵᱟᱭ ᱤᱭᱩᱡᱽ ᱜᱮᱭᱟᱭ, ᱛᱚ ᱤᱧ ᱪᱟᱞᱟᱣ ᱠᱟᱛᱮ ᱤᱧ ᱟᱹᱜᱩᱭ ᱛᱤᱧᱟᱹ᱾ माल हम ले जाएंगे। ᱯᱩᱨᱟᱹ ᱡᱷᱟᱹᱠᱟᱹᱭ, ᱯᱩᱨᱟᱹ ᱟᱹᱰᱤ ᱡᱷᱟᱹᱞ, ᱟᱹᱰᱤ ᱟᱹᱰᱤ ᱡᱤᱞᱤᱧ ᱜᱮᱭᱟ᱾ ᱤᱧ ᱫᱚ ᱜᱟᱹᱲᱤ ᱵᱟᱭᱨᱮ ᱪᱟᱞᱟᱜ, ᱠᱟᱲᱟ ᱵᱟᱭᱨᱮ ᱪᱟᱞᱟᱜ ᱥᱮ ᱪᱮᱫ? ᱛᱟᱲᱟᱢ ᱛᱮ ᱪᱟᱞᱟᱜ ᱟᱢ ᱛᱚ᱾ ᱞᱩᱜᱽᱲᱤ ᱫᱚ ᱧᱮᱞ ᱢᱮ ᱛᱤᱱᱟᱹᱜ ᱡᱷᱟᱹᱞ᱾ ᱥᱟᱯᱷᱟ ᱦᱩᱭᱩᱜᱼᱟ ᱤᱫᱤ ᱠᱟᱛᱮ᱾ ᱦᱮᱸ᱾ ᱤᱱᱟᱹ ᱤᱫᱤ ᱜᱤᱧ ᱦᱮᱡ ᱞᱮᱱᱟ, ᱛᱚ ᱚᱱᱟ ᱜᱟᱛᱮ ᱠᱚᱲᱟ ᱚᱲᱟᱜ ᱦᱚᱸ ᱠᱟᱱᱟ, ᱞᱟᱹᱭ ᱫᱟᱲᱮᱭᱟᱜᱼᱟ ᱯᱮ᱾ ᱛᱚ ᱱᱚᱣᱟ ᱤᱫᱤ ᱜᱤᱧ ᱦᱮᱡ ᱞᱮᱱᱟ, ᱱᱚᱣᱟᱴᱟᱜ ᱤᱧ ᱧᱟᱢ ᱠᱟᱫᱟ ᱟᱨ ᱮᱢ ᱦᱚᱸ ᱮᱢ ᱠᱟᱫᱤᱧᱟᱹ᱾ ᱛᱚ ᱱᱤᱛᱚᱜ ᱱᱚᱣᱟᱴᱟᱜ ᱤᱫᱤ ᱠᱟᱛᱮ ᱤᱧ ᱪᱟᱞᱟᱜᱼᱟ, ᱛᱟᱨᱯᱚᱨᱮ ᱵᱷᱤᱰᱤᱭᱳ ᱫᱚᱧ ᱵᱮᱱᱟᱣᱟ᱾ ᱛᱚ ᱜᱚᱨᱚᱢ ᱠᱟᱹᱫᱤᱧ ᱛᱮ ᱡᱟᱢᱟ ᱠᱚᱧ ᱛᱩᱫ ᱟᱠᱟᱫᱟ᱾ ᱛᱚ ᱧᱮᱞ ᱞᱮᱢ ᱛᱤᱱᱟᱹᱜ ᱵᱟᱡᱟᱣ ᱠᱟᱱᱟ ᱱᱤᱛᱚᱜ? 11:16᱾ ᱛᱚ ᱯᱷᱟᱭᱱᱟᱞ ᱱᱤᱛᱜᱮ ᱛᱩᱯᱩ ᱠᱟᱛᱮ ᱤᱧ ᱦᱮᱡ ᱮᱱᱟ᱾ ᱵᱚᱦᱚᱜ ᱨᱮᱱᱟᱜ ᱩᱵ ᱦᱚᱸ ᱟᱹᱣᱨᱤ ᱨᱚᱦᱚᱲᱚᱜ ᱛᱤᱧᱟᱹ᱾ ᱱᱤᱛᱜᱤᱧ ᱛᱩᱯᱩ ᱟᱠᱟᱱᱟ᱾ ᱫᱚᱠᱟᱱᱤᱧ ᱪᱟᱞᱟᱣ ᱞᱮᱱᱟ, ᱫᱚᱠᱟᱱ ᱠᱷᱚᱱᱟᱜ ᱛᱟᱨᱯᱚᱨᱮ ᱦᱟᱱᱛᱮ ᱜᱟᱛᱮ ᱠᱚᱲᱟ ᱴᱷᱮᱱ ᱪᱟᱞᱟᱣ ᱞᱮᱱᱟᱹᱧ ᱜᱨᱤᱱ ᱥᱳᱯᱷᱤᱭᱟ ᱟᱹᱜᱩ᱾ ᱛᱚ ᱦᱮᱡ ᱦᱮᱡ ᱛᱮ ᱚᱱᱟ ᱦᱚᱸ ᱪᱤᱠᱟᱹ ᱟᱠᱟᱱᱟ, ᱥᱟᱭᱠᱮᱞ ᱨᱮ ᱢᱟᱱᱮ ᱤᱡᱟᱹ ᱟᱠᱟᱱᱟ, ᱢᱟᱱᱮ ᱚᱱᱟᱴᱟᱜ ᱜᱨᱤᱱᱟᱜ ᱥᱮᱫ ᱵᱚᱞᱚ ᱞᱮᱱᱟ, ᱛᱚ ᱚᱲᱮᱡ ᱟᱠᱟᱱᱟ ᱞᱟᱛᱟᱨ ᱥᱮᱫ ᱨᱮ᱾ ᱩᱫᱩᱜ ᱟᱯᱮᱭᱟᱹᱧ ᱡᱚᱠᱷᱚᱱ ᱵᱷᱤᱰᱤᱭᱳᱧ ᱠᱚᱨᱟᱣᱟ ᱥᱮ ᱩᱫᱩᱜ ᱫᱮᱠᱷᱟᱣ ᱟᱯᱮᱭᱟᱹᱧ᱾ ᱟᱨ ᱵᱟᱡᱟᱨ ᱦᱚᱸ ᱪᱟᱞᱟᱣ ᱦᱩᱭ ᱞᱮᱱᱟ᱾ ᱪᱮᱫ ᱠᱚᱪᱚ ᱪᱮᱫ ᱠᱟᱱ ᱯᱮᱱ ᱦᱟᱛᱟᱣ ᱠᱤᱫᱟᱹᱧ ᱭᱟ? ᱥᱤᱞᱟᱹᱭ ᱠᱟᱫᱟᱭ ᱥᱮ ᱵᱟᱝ ᱭᱟ? ᱥᱤᱞᱟᱹᱭ ᱞᱮᱠᱟ ᱦᱚᱸᱛᱚ ᱵᱟᱝ ᱜᱮ ᱧᱮᱞᱚᱜ ᱠᱟᱱᱟ᱾ ᱢᱤᱫ ᱫᱷᱟᱨᱮ ᱢᱟᱨᱟ ᱠᱟᱫᱟᱭ, ᱵᱟᱨ ᱫᱷᱟᱨᱮ, ᱛᱟᱞᱟᱨᱮ ᱢᱟᱨᱟ ᱠᱟᱫᱟᱭ ᱥᱮ ᱵᱟᱝᱟ? ᱤᱱᱟᱹᱜ ᱵᱟᱨᱭᱟ ᱯᱮᱱ᱾ ᱵᱟᱥᱠᱮ ᱫᱟᱠᱟᱭᱟ᱾ ᱟᱨ ᱪᱮᱫ ᱵᱷᱟᱹᱡᱤ ᱠᱟᱫᱟ ᱠᱚ? ᱠᱩᱸᱫᱽᱨᱤ ᱵᱟᱝ? ᱠᱩᱸᱫᱽᱨᱤ ᱠᱟᱱᱟ ᱛᱚ, ᱦᱮᱸ, ᱠᱩᱸᱫᱽᱨᱤ᱾ ᱠᱩᱸᱫᱽᱨᱤ ᱠᱟᱱᱟ ᱭᱟ᱾ ᱱᱚᱣᱟ ᱫᱚ ᱪᱮᱫ ᱩᱛᱩ ᱠᱟᱱᱟ? ᱚᱱᱟ ᱫᱚ ᱦᱚᱞᱟ ᱟᱹᱭᱩᱵᱟᱜ ᱠᱟᱱᱟ ᱭᱟ᱾ ᱚ ᱦᱚᱸ, ᱚᱱᱟ ᱫᱚ ᱞᱟᱣ ᱟᱨ ᱟᱢᱲᱟ᱾ ᱛᱚ ᱡᱚᱢ ᱦᱩᱭ ᱞᱮᱱ ᱜᱮ ᱟᱜᱮ᱾ ᱱᱚᱛᱮᱱ ᱵᱟᱨᱥᱤᱧ ᱫᱷᱚᱨᱮ ᱵᱟᱞᱮ ᱧᱟᱢᱮ ᱠᱟᱱᱟᱞᱮ᱾ ᱤᱧ ᱯᱟᱸᱡᱟᱭ ᱠᱟᱹᱱᱟᱹᱧ, ᱟᱹᱰᱤ ᱥᱚᱠᱛᱚ ᱜᱮ ᱛᱮᱦᱮᱧ ᱫᱚ ᱠᱟᱹᱢᱤ ᱮᱢ ᱠᱟᱹᱫᱤᱧᱟ ᱠᱚ᱾ ᱢᱟᱱᱮ ᱢᱮᱨᱚᱢ ᱵᱚᱸᱫᱟ ᱚᱠᱟᱨᱮ ᱯᱟᱸᱡᱟᱭᱮᱢ ᱞᱟᱹᱭ ᱢᱮᱥᱮ? ᱢᱮᱨᱚᱢ ᱵᱚᱸᱫᱟ ᱛᱮ ᱱᱤᱛ ᱜᱮ ᱠᱟᱹᱡ ᱪᱩᱞᱩᱝ ᱢᱟᱲᱟᱝ ᱨᱮ ᱫᱟᱠᱟᱧ ᱡᱚᱢ ᱠᱮᱫᱟ, ᱛᱚ ᱵᱟᱨᱥᱤᱧ ᱫᱷᱚᱨᱮ ᱵᱟᱭ ᱦᱤᱡᱩᱜ ᱠᱟᱱᱟ᱾ ᱦᱳᱭᱛᱳ ᱦᱮᱡ ᱠᱚᱜᱼᱟᱭ ᱵᱷᱟᱵᱟ ᱠᱮᱫᱟ ᱠᱚ, ᱠᱤᱱᱛᱩ ᱵᱟᱭ ᱦᱮᱡ ᱞᱮᱱᱟ᱾ ᱟᱫᱚ ᱞᱟᱹᱭᱟᱱ ᱠᱟᱱᱟ ᱠᱚ, "ᱫᱩ ᱯᱟᱸᱡᱟ ᱟᱹᱜᱩᱭᱮ ᱢᱮ, ᱵᱟᱠᱷᱟᱱ ᱚᱲᱟᱜ ᱨᱮ ᱫᱟᱠᱟ ᱡᱚᱢ ᱵᱚᱱᱫᱚ", ᱱᱚᱝᱠᱟ ᱞᱟᱹᱭᱟᱱ ᱠᱟᱱᱟ ᱠᱚ᱾ ᱚᱠᱟᱨᱤᱧ ᱯᱟᱸᱡᱟᱭᱮᱭᱟ, ᱮᱢᱚᱱ ᱞᱟᱹᱭᱟᱱ ᱠᱟᱱᱟ ᱠᱚ ᱥᱮ, ᱮᱜᱮᱨ ᱠᱟᱱᱟ ᱠᱚ ᱟᱹᱲᱤᱥ ᱜᱮ ᱚᱲᱟᱜ ᱨᱮ᱾